ᱵᱚᱭᱚᱥ ᱛᱟᱦᱮᱱ ᱨᱮᱜᱮ ᱵᱟᱹᱦᱩ ᱠᱚᱫᱚ ᱟᱹᱜᱩ ᱡᱚᱝ ᱢᱮ᱾ ᱟᱨ ᱢᱤᱫ ᱫᱷᱟᱣ ᱵᱚᱭᱚᱥ ᱪᱟᱵᱟ ᱟᱠᱟᱱ ᱠᱷᱟᱱ ᱠᱩᱲᱤ ᱢᱟ ᱠᱚᱭᱚᱜ ᱢᱟ ᱫᱩᱨᱚᱨ ᱠᱟᱛᱷᱟ, ᱵᱤᱸᱰᱩᱡ ᱦᱚᱸ ᱵᱟᱭ ᱵᱤᱸᱰᱩᱡᱚᱜᱼᱟ᱾ ᱵᱤᱸᱰᱩᱡ᱾ ᱢᱟᱱᱮ 4 ᱫᱤᱱ ᱨᱮ ᱱᱟᱦᱟᱜ ᱪᱟᱨᱴᱤ ᱜᱨᱩᱯ ᱨᱮ ᱪᱟᱨᱴᱤ ᱥᱟᱭᱠᱮᱞ ᱮᱢ ᱦᱩᱭᱩᱜᱼᱟ ᱵᱮᱥᱴ ᱯᱞᱮᱭᱟᱨ᱾ ᱤᱱᱟᱹ ᱯᱚᱨᱮ ᱟᱨ ᱟᱯᱮ ᱫᱚ ᱜᱚᱰᱟ ᱨᱮ ᱫᱟᱹᱲ ᱯᱮᱥᱮ, ᱜᱚᱰᱟ ᱨᱮ ᱫᱟᱹᱲ ᱠᱟᱛᱮ ᱜᱚᱨᱚᱢᱚᱜ ᱯᱮ᱾ ᱥᱟᱱᱟᱢ ᱠᱚᱜᱮ ᱡᱚᱦᱟᱨ ᱛᱟᱵᱚᱱ᱾ ᱟᱨ ᱱᱚᱣᱟ ᱥᱮᱛᱟᱜ ᱴᱟᱭᱤᱢ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱥᱮᱛᱟᱜ᱾ ᱟᱨ ᱱᱚᱣᱟ ᱥᱮᱛᱟᱜ ᱴᱟᱭᱤᱢ ᱨᱮ ᱚᱱᱠᱟ ᱠᱮᱴᱮᱡ ᱨᱟᱵᱟᱝ ᱠᱟᱱᱟ ᱱᱚᱣᱟ ᱟᱞᱮ ᱥᱮᱫ, ᱟᱹᱰᱤ ᱵᱟᱝ ᱴᱷᱤᱠ ᱨᱟᱵᱟᱝ ᱠᱟᱱᱟ᱾ ᱚᱱᱟ ᱥᱮᱛᱟᱜ ᱴᱟᱭᱤᱢ ᱵᱮᱨᱮᱫ ᱦᱚᱸ ᱵᱟᱭ ᱥᱟᱱᱟᱢᱟ ᱡᱟᱹᱯᱤᱫ ᱠᱷᱚᱱᱟᱜ, ᱟᱹᱰᱤ ᱵᱟᱝ ᱴᱷᱤᱠ ᱨᱟᱵᱟᱝ ᱠᱟᱱᱟ᱾ ᱟᱨ ᱱᱚᱣᱟ ᱨᱟᱵᱟᱝ ᱫᱚ ᱱᱚᱣᱟ ᱰᱤᱥᱮᱢᱵᱚᱨ ᱢᱟᱥᱚ ᱠᱚᱫᱚ ᱛᱟᱦᱮᱸᱫ ᱚᱱᱠᱟ ᱵᱟᱭ ᱨᱟᱵᱟᱝ ᱠᱟᱱᱟ᱾ ᱱᱚᱣᱟ ᱡᱟᱱᱩᱣᱟᱨᱤ ᱢᱟᱥᱚ ᱠᱷᱚᱱᱟᱜ ᱜᱮ ᱱᱟᱦᱟᱜ ᱱᱚᱝᱠᱟ ᱨᱟᱵᱟᱝ ᱫᱚ ᱵᱩᱡᱷᱟᱹᱜ ᱠᱟᱱᱟ᱾ ᱟᱨ ᱟᱞᱮ ᱥᱮᱫ ᱫᱚ ᱟᱹᱰᱤ ᱠᱮᱴᱮᱡ ᱨᱟᱵᱟᱝ ᱠᱟᱱᱟ, ᱯᱩᱨᱟᱹ ᱠᱟᱱᱠᱟᱱᱟ᱾ ᱟᱨ ᱟᱯᱮ ᱥᱮᱫ ᱫᱚ ᱪᱮᱫ ᱞᱮᱠᱟ ᱵᱩᱡᱷᱟᱹᱜ ᱠᱟᱱᱟ ᱚᱱᱟ ᱫᱚ ᱵᱟᱹᱧ ᱢᱮᱱ ᱫᱟᱲᱮᱭᱟᱜᱼᱟ, ᱛᱚ ᱞᱟᱹᱭ ᱯᱮ ᱱᱟᱦᱟᱜ᱾ ᱟᱨ ᱵᱟᱠᱷᱟᱱ ᱟᱞᱮ ᱥᱮᱫ ᱫᱚ ᱟᱹᱰᱤ ᱠᱮᱴᱮᱡ ᱨᱟᱵᱟᱝ ᱠᱟᱱᱟ᱾ ᱟᱨ ᱱᱚᱣᱟ ᱨᱟᱵᱟᱝ ᱨᱮᱜᱮ ᱱᱟᱦᱟᱜ ᱱᱤᱛᱚᱜ ᱱᱟᱦᱟᱜ ᱜᱚᱰᱟ ᱥᱮᱱ ᱦᱩᱭᱩᱜᱼᱟ᱾ ᱟᱨ ᱜᱚᱰᱟ ᱥᱮᱱ ᱠᱟᱛᱮᱫ ᱱᱟᱦᱟᱜ ᱯᱨᱮᱠᱴᱤᱥ ᱵᱟᱲᱟ ᱧᱚᱜ ᱦᱩᱭᱩᱜᱼᱟ᱾ ᱟᱨ ᱚᱱᱟ ᱜᱚᱰᱟ ᱨᱮᱦᱚᱸ ᱥᱟᱫᱚᱢ ᱞᱮᱠᱟ ᱵᱟᱢ ᱠᱟᱢᱥᱟᱣ ᱞᱮᱱᱠᱷᱟᱱ ᱱᱟᱦᱟᱜ ᱟᱨ ᱚᱠᱟᱨᱮ ᱵᱚᱞ ᱮᱱᱮᱡ ᱨᱚᱦᱚᱲ ᱦᱟᱨᱛᱟ ᱠᱩᱫᱟᱹᱣ ᱦᱚᱸ ᱵᱟᱢ ᱥᱮᱴᱮᱨᱟ᱾ ᱮᱱᱠᱷᱟᱱ ᱱᱤᱛᱚᱜ ᱱᱟᱦᱟᱜ ᱜᱚᱰᱟ ᱥᱮᱱ ᱧᱚᱜ ᱦᱩᱭᱩᱜᱼᱟ ᱟᱨ ᱯᱨᱮᱠᱴᱤᱥ ᱵᱟᱲᱟ ᱧᱚᱜ ᱦᱩᱭᱩᱜᱼᱟ᱾ ᱟᱨ ᱤᱧᱦᱚᱸ ᱯᱨᱮᱠᱴᱤᱥ ᱠᱚᱢᱟᱧ ᱵᱚᱱᱫ ᱞᱟᱜᱼᱟ ᱪᱮ ᱩᱱᱟᱹᱜ ᱫᱤᱱ ᱦᱩᱭᱩᱜ ᱠᱟᱱᱟ᱾ ᱯᱨᱮᱠᱴᱤᱥ ᱠᱚᱦᱚᱸ ᱯᱩᱨᱟᱹᱧ ᱵᱚᱱᱫ ᱟᱠᱟᱫᱼᱟ, ᱤᱧᱟᱹᱜ ᱦᱚᱲᱢᱚ ᱦᱚᱸ ᱴᱷᱤᱠ ᱵᱟᱝ ᱤᱫᱤ ᱛᱮ ᱱᱟᱦᱟᱜ᱾ ᱟᱫᱚ ᱱᱤᱛᱚᱜ ᱫᱚ ᱦᱚᱲᱢᱚ ᱠᱚᱦᱚᱸ ᱴᱷᱤᱠ ᱜᱤᱧ ᱵᱩᱡᱷᱟᱹᱣᱮᱫᱼᱟ, ᱡᱚᱛᱚᱣᱟᱜ ᱴᱷᱤᱠ ᱴᱷᱟᱠ ᱜᱮ᱾ ᱮᱱᱠᱷᱟᱱ ᱱᱤᱛᱚᱜ ᱫᱚ ᱱᱟᱦᱟᱜ ᱯᱨᱮᱠᱴᱤᱥ ᱦᱩᱭᱩᱜᱼᱟ ᱟᱨ ᱟᱞᱮ ᱟᱹᱛᱩ ᱵᱚᱞ ᱮᱱᱮᱡ ᱦᱚᱸ ᱱᱟᱦᱟᱜ ᱥᱮᱴᱮᱨ ᱮᱱᱟ᱾ ᱟᱨ ᱱᱤᱛᱚᱜ ᱜᱚᱰᱟ ᱠᱚᱜᱮ ᱥᱮᱱ ᱦᱩᱭᱩᱜᱼᱟ, ᱯᱟᱨᱟᱵᱽ ᱠᱚᱦᱚᱸ ᱥᱮᱴᱮᱨ ᱮᱱᱟ᱾ ᱟᱨ ᱟᱞᱮ ᱥᱮᱫ ᱢᱟ ᱯᱟᱨᱟᱵᱽ ᱢᱟ ᱱᱟᱦᱟᱜ 13 ᱛᱟᱹᱨᱤᱠᱷ ᱵᱟᱹᱣᱰᱤ ᱟᱨ 14 ᱛᱟᱹᱨᱤᱠᱷ ᱢᱟ ᱱᱟᱦᱟᱜ ᱯᱟᱨᱟᱵᱽ᱾ ᱟᱨ ᱟᱯᱮ ᱥᱮᱫ ᱫᱚ ᱪᱮᱫ ᱞᱮᱠᱟ, ᱛᱤᱥ ᱠᱚᱯᱮ ᱯᱟᱨᱟᱵᱚᱜ ᱠᱟᱱᱟ ᱟᱨ ᱛᱤᱥ ᱠᱚ ᱵᱟᱹᱣᱰᱤ, ᱞᱟᱹᱭ ᱯᱮ ᱱᱟᱦᱟᱜ᱾ ᱱᱚᱣᱟ ᱫᱚ ᱛᱟᱵᱚᱱ ᱦᱩᱭᱩᱜ ᱠᱟᱱᱟ ᱯᱟᱨᱟᱵᱽ ᱵᱟᱠᱷᱟᱨ ᱥᱟᱦᱟᱱ᱾ ᱟᱨ ᱱᱚᱣᱟ ᱥᱟᱦᱟᱱ ᱛᱮᱜᱮ ᱱᱟᱦᱟᱜ ᱡᱤᱞ ᱞᱮᱴᱚ, ᱯᱤᱴᱷᱟᱹ ᱞᱮᱴᱚ, ᱜᱩᱲ ᱯᱤᱴᱷᱟᱹ ᱡᱚᱛᱚᱣᱟᱜ ᱱᱟᱦᱟᱜ ᱯᱟᱨᱚᱢᱚᱜᱼᱟ, ᱡᱟᱦᱟᱸ ᱵᱩᱡᱷᱟᱹᱜ ᱠᱟᱱᱟ᱾ ᱟᱨ ᱦᱚᱲ ᱦᱚᱸᱞᱮ ᱠᱚᱢ ᱜᱮᱫᱚ, ᱟᱨ ᱛᱤᱱᱟᱹᱜ ᱰᱷᱮᱨ ᱱᱟᱦᱟᱜ ᱮᱢ ᱡᱤᱞ ᱞᱮᱴᱚ ᱯᱤᱴᱷᱟᱹᱭᱟ, ᱱᱚᱣᱟ ᱛᱮᱜᱮ ᱞᱮ ᱯᱟᱨᱚᱢ ᱜᱚᱫᱚᱜᱼᱟ ᱟᱞᱮ ᱫᱚ ᱱᱚᱣᱟ ᱫᱚ ᱦᱟᱸᱜ ᱯᱟᱨᱟᱵᱽ ᱫᱚ᱾ ᱟᱨ ᱥᱮᱴᱮᱨ ᱩᱛᱟᱹᱨ ᱮᱱᱟ ᱯᱟᱨᱟᱵᱽ ᱦᱚᱸ᱾ ᱛᱮᱦᱮᱧ ᱢᱟ ᱦᱩᱭᱩᱜ ᱠᱟᱱᱟ 12 ᱛᱟᱹᱨᱤᱠᱷ᱾ ᱟᱨ ᱱᱚᱰᱮ ᱫᱚ ᱤᱧ ᱟᱭᱳ ᱫᱟᱜ ᱮ ᱞᱚᱞᱚ ᱟᱠᱟᱫᱼᱟ᱾ ᱞᱚᱞᱚ ᱫᱟᱜ ᱠᱚ ᱱᱟᱦᱟᱜ ᱧᱩ ᱵᱟᱲᱟ ᱠᱟᱛᱮᱫ ᱱᱟᱦᱟᱜ ᱩᱴᱷᱟᱹᱣ ᱦᱩᱭᱩᱜᱼᱟ ᱱᱟᱦᱟᱜ ᱵᱚᱞ ᱮᱱᱮᱡ ᱯᱨᱮᱠᱴᱤᱥ᱾ ᱟᱨ ᱵᱟᱲᱜᱮ ᱠᱟᱱᱟ ᱦᱟᱱᱛᱮ ᱢᱟ, ᱦᱟᱱᱛᱮ ᱮᱱᱛᱮ ᱨᱮᱜᱮ ᱠᱷᱟᱹᱨᱟᱹᱭ ᱱᱟᱦᱟᱜ, ᱮᱱᱛᱮ ᱨᱮᱜᱮ ᱤᱧ ᱟᱭᱳ ᱵᱟᱵᱟ ᱛᱟᱹᱠᱤᱱ ᱫᱚᱠᱤᱱ ᱥᱮᱱ ᱟᱠᱟᱱᱟ, ᱚᱲᱟᱜ ᱨᱮᱫᱚ ᱵᱟᱹᱪᱩᱜ ᱠᱤᱱᱟ᱾ ᱵᱟᱵᱟᱨᱮ, ᱪᱮᱫ ᱨᱟᱵᱟᱝ ᱠᱟᱱᱟ, ᱟᱹᱰᱤ ᱵᱟᱝ ᱴᱷᱤᱠ᱾ ᱟᱨ ᱟᱞᱮ ᱟᱹᱛᱩ ᱜᱚᱰᱟ ᱥᱮᱴᱮᱨ ᱠᱟᱛᱮ ᱦᱚᱸ ᱩᱥᱟᱹᱥ ᱵᱟᱹᱪᱩᱜᱼᱟ, ᱡᱚ ᱞᱮᱠᱟ ᱨᱟᱵᱟᱝ ᱠᱟᱱᱟ᱾ ᱟᱯᱮ ᱫᱚ ᱜᱚᱰᱟ ᱨᱮ ᱫᱟᱹᱲ ᱯᱮᱥᱮ, ᱜᱚᱰᱟ ᱨᱮ ᱫᱟᱹᱲ ᱠᱟᱛᱮ ᱜᱚᱨᱚᱢᱚᱜ ᱯᱮ᱾ ᱡᱩᱨᱩᱜ ᱛᱮᱞᱮ ᱜᱚᱨᱚᱢᱚᱜ ᱠᱟᱱᱟ ᱟᱞᱮ᱾ ᱦᱮᱸ, ᱟᱫᱚ ᱯᱨᱮᱠᱴᱤᱥ ᱫᱚ ᱟᱫᱚ ᱵᱟᱯᱮ ᱯᱨᱮᱠᱴᱤᱥᱟ? ᱯᱨᱮᱠᱴᱤᱥ ᱦᱩᱭᱩᱜᱼᱟ, ᱡᱚᱛᱚᱣᱟᱜ ᱪᱮᱠᱟ ᱦᱩᱭᱩᱜᱼᱟ᱾ ᱟᱨ ᱱᱚᱜᱼᱚ ᱱᱚᱝᱠᱟ ᱜᱚᱰᱟ ᱥᱮᱴᱮᱨ ᱠᱟᱛᱮ ᱦᱚᱸ ᱟᱹᱰᱤ ᱠᱮᱴᱮᱡ ᱨᱟᱵᱟᱝ ᱠᱟᱱᱟ ᱵᱟᱵᱟ, ᱦᱟᱯᱮ ᱤᱧ ᱡᱩᱨᱩᱜ ᱧᱚᱜ ᱞᱮᱱ ᱜᱮ᱾ ᱦᱮᱸ, ᱵᱟᱠᱷᱟᱱ ᱵᱟᱭ ᱜᱟᱱᱚᱜ ᱠᱟᱱᱟ᱾ ᱥᱮᱫᱟᱭᱟᱜ ᱨᱮᱭᱟᱲ ᱫᱚᱢ ᱩᱭᱦᱟᱹᱨ ᱟᱠᱟᱫ ᱪᱮ ᱵᱟᱢ ᱦᱤᱲᱤᱧ ᱠᱮᱜᱼᱟ? ᱦᱮᱸ? ᱥᱮᱫᱟᱭᱟᱜ ᱨᱮᱭᱟᱲ ᱩᱭᱦᱟᱹᱨ ᱟᱠᱟᱫ ᱜᱤᱭᱟᱹᱧ, ᱟᱨ ᱚᱱᱟ ᱛᱷᱩᱲᱤ ᱱᱟᱜ ᱮᱢ ᱦᱤᱲᱤᱧᱟ᱾ ᱢᱟᱱᱮ ᱡᱚᱡᱚ ᱪᱮ ᱵᱟᱝ ᱦᱮᱸᱥᱟᱜ ᱩᱴᱷᱟᱹᱜᱼᱟ? ᱚᱱᱟ ᱵᱟᱹᱧ ᱩᱭᱦᱟᱹᱨ ᱫᱷᱟᱨᱟᱭᱮᱜᱼᱟ᱾ ᱚᱱᱟ ᱵᱟᱹᱧ ᱩᱭᱦᱟᱹᱨ᱾ ᱦᱳᱭ᱾ ᱦᱤᱲᱤᱧ ᱠᱮᱜᱼᱟ ᱚᱱᱟ ᱫᱚ᱾ ᱦᱤᱲᱤᱧ ᱫᱷᱟᱨᱟ ᱜᱮ ᱛᱟᱦᱮᱸ ᱠᱟᱱᱟ, ᱚᱱᱟ ᱫᱚ ᱦᱤᱲᱤᱧ᱾ ᱦᱳᱭ᱾ ᱟᱨ ᱱᱚᱜᱼᱚᱭ ᱱᱟᱦᱟᱜ ᱟᱞᱮ ᱟᱹᱛᱩ ᱜᱚᱰᱟ, ᱟᱨ ᱱᱚᱣᱟ ᱜᱚᱰᱟ ᱨᱮᱫᱚ ᱱᱟᱦᱟᱜ ᱡᱟᱱᱩᱣᱟᱨᱤ 17 ᱠᱷᱚᱱᱟᱜ ᱱᱟᱦᱟᱜ ᱯᱷᱩᱴᱵᱚᱞ ᱮᱱᱮᱡ ᱦᱩᱭᱩᱜᱼᱟ ᱱᱟᱦᱟᱜ, ᱟᱨ ᱡᱚᱛᱚ ᱠᱚᱜᱮ ᱥᱮᱴᱮᱨᱚᱜ ᱢᱟ ᱛᱟᱵᱚᱱ᱾ ᱟᱨ ᱫᱟᱜ ᱛᱮᱛᱟᱝ ᱫᱟᱠᱟ ᱨᱮᱸᱜᱮᱡ ᱠᱚᱫᱚ ᱱᱟᱦᱟᱜ ᱟᱞᱚᱯᱮ ᱪᱤᱱᱛᱟᱹᱭᱟ, ᱪᱮᱫᱟᱜ ᱥᱮ ᱟᱵᱚ ᱪᱮᱫᱟᱜ ᱢᱮᱱᱟᱜ ᱵᱚᱱᱟ ᱵᱟᱠᱷᱟᱱ᱾ ᱟᱨ ᱱᱩᱠᱤᱱ ᱵᱟᱨ ᱦᱚᱲ ᱠᱚᱲᱟ ᱫᱚᱠᱤᱱ ᱪᱷᱩᱴᱟᱹᱣ ᱠᱟᱱᱟ ᱥᱟᱹᱨᱫᱤ, ᱟᱨ ᱤᱧ ᱦᱚᱸ ᱱᱟᱦᱟᱜ ᱥᱟᱯᱲᱟᱣ ᱵᱟᱲᱟ ᱠᱟᱛᱮᱫ ᱤᱧ ᱯᱨᱮᱠᱴᱤᱥ ᱤᱧ ᱮᱦᱚᱵᱟ ᱱᱟᱦᱟᱜ᱾ ᱟᱨ ᱱᱚᱜᱼᱚᱭ ᱱᱟᱦᱟᱜ ᱴᱮᱱᱴ ᱠᱚ ᱱᱟᱦᱟᱜ ᱯᱩᱨᱟᱹ ᱪᱟᱹᱞᱩ ᱟᱠᱟᱱᱟ᱾ ᱴᱮᱱᱴ ᱠᱷᱚᱱᱟᱜ ᱱᱤᱛᱚᱜ ᱛᱮᱦᱮᱧ ᱢᱟ 12 ᱛᱟᱹᱨᱤᱠᱷ ᱠᱟᱱᱟ, ᱴᱮᱱᱴ ᱦᱚᱸ ᱛᱮᱦᱮᱧ ᱠᱷᱚᱱᱟᱜ ᱜᱮ ᱯᱩᱨᱟᱹ ᱠᱚ ᱵᱮᱱᱟᱣᱮᱫᱼᱟ ᱱᱟᱦᱟᱜ᱾ ᱟᱨ ᱦᱟᱱᱛᱮ ᱨᱮ ᱢᱤᱫᱴᱟᱝ ᱢᱮᱱᱟᱜᱼᱟ ᱴᱮᱱᱴ, ᱮᱱᱛᱮ ᱨᱮᱫᱚ ᱱᱟᱦᱟᱜ ᱤᱭᱟᱹ, ᱪᱮᱫ ᱠᱚ ᱢᱮᱱᱟ, ᱚᱸᱰᱮ ᱫᱚ ᱯᱞᱮᱭᱟᱨ ᱠᱚ ᱱᱟᱦᱟᱜ ᱚᱱᱠᱟ ᱛᱮᱠᱚ ᱵᱚᱞᱚᱱᱟ ᱱᱟᱦᱟᱜ, ᱦᱟᱱᱛᱮ ᱨᱮ ᱡᱟᱦᱟᱸ ᱵᱮᱥ ᱴᱷᱤᱠ ᱵᱟᱭ ᱧᱮᱞ ᱴᱷᱤᱠᱟᱹᱜ ᱠᱟᱱᱟ᱾ ᱟᱨ ᱱᱚᱸᱰᱮ ᱫᱚ ᱱᱟᱦᱟᱜ ᱚᱯᱷᱤᱥᱤᱭᱟᱞ ᱠᱟᱜᱚᱡᱽ ᱯᱚᱛᱚᱨ ᱠᱟᱹᱢᱤ ᱱᱟᱦᱟᱜ ᱱᱚᱸᱰᱮ ᱫᱚ᱾ ᱟᱨ ᱱᱚᱜᱼᱚᱭ ᱱᱟᱦᱟᱜ ᱱᱚᱣᱟ ᱜᱮᱞᱟᱨᱤ ᱢᱟ ᱢᱟᱲᱟᱝ ᱦᱚᱸᱧ ᱞᱟᱹᱭ ᱟᱠᱟᱫ ᱯᱮᱜᱮᱭᱟ, ᱱᱚᱣᱟ ᱫᱚ ᱱᱟᱦᱟᱜ ᱠᱩᱲᱤ ᱜᱮᱞᱟᱨᱤ ᱠᱟᱱᱟ, ᱱᱚᱣᱟ ᱫᱚ ᱠᱩᱲᱤ ᱯᱟᱥᱴᱟ ᱡᱟᱭᱜᱟ ᱠᱟᱱᱟ ᱵᱚᱞ ᱮᱱᱮᱡ ᱴᱟᱭᱤᱢ ᱫᱚ ᱱᱟᱦᱟᱜ᱾ ᱟᱨ 15 ᱛᱷᱚᱨ ᱛᱟᱵᱚᱱ ᱦᱟᱸᱜ ᱫᱟᱹᱲ ᱟᱹᱪᱩᱨ ᱜᱚᱫ ᱮᱱᱟ, ᱟᱨ 15 ᱛᱷᱚᱨ ᱫᱟᱹᱲ ᱟᱹᱪᱩᱨᱤᱡ ᱞᱮᱠᱟ ᱦᱚᱸ ᱵᱟᱹᱧ ᱧᱮᱞᱚᱜ ᱠᱟᱱᱟ, ᱪᱮᱫᱟᱜ ᱥᱮ ᱩᱫᱽᱜᱟᱹᱨ ᱫᱟᱜ ᱜᱮᱛᱤᱧ ᱵᱟᱭ ᱡᱚᱨᱚ ᱟᱠᱟᱱᱟ ᱵᱮᱥ ᱴᱷᱤᱠ᱾ ᱱᱚᱝᱠᱟ ᱨᱟᱵᱟᱝ ᱠᱟᱱᱟ ᱪᱮ, ᱟᱹᱰᱤ ᱠᱮᱴᱮᱡ ᱨᱟᱵᱟᱝ ᱠᱟᱱᱟ, ᱢᱟᱱᱮ ᱩᱫᱽᱜᱟᱹᱨ ᱫᱟᱜ ᱦᱚᱸ ᱪᱮᱫ ᱡᱚᱨᱚᱜᱼᱟ, ᱮᱱᱛᱮ ᱨᱟᱵᱟᱝ ᱛᱮ ᱩᱫᱽᱜᱟᱹᱨ ᱫᱟᱜ ᱦᱚᱸ ᱯᱟᱞᱮ ᱵᱟᱭ ᱡᱚᱨᱚᱜ ᱠᱟᱱᱟ᱾ ᱢᱟᱱᱮ ᱚᱱᱠᱟ ᱫᱚ ᱩᱫᱽᱜᱟᱹᱨ ᱫᱟᱜ ᱠᱚᱫᱚ ᱛᱤᱧ ᱵᱟᱭ ᱡᱚᱨᱚ ᱟᱠᱟᱱᱟ᱾ ᱟᱨ 15 ᱛᱷᱚᱨᱤᱧ ᱫᱟᱹᱲ ᱟᱹᱪᱩᱨ ᱟᱠᱟᱱ ᱨᱮᱦᱚᱸ ᱱᱚᱣᱟ ᱜᱚᱰᱟ ᱨᱮ 15 ᱛᱷᱚᱨ ᱫᱟᱹᱲ ᱟᱹᱪᱩᱨᱤᱡ ᱞᱮᱠᱟ ᱵᱟᱹᱧ ᱧᱮᱞᱚᱜ ᱠᱟᱱᱟ᱾ ᱟᱫᱚ ᱱᱤᱛᱚᱜ ᱢᱟ 15 ᱛᱷᱚᱨ ᱫᱟᱹᱲ ᱟᱹᱪᱩᱨ ᱵᱟᱲᱟ ᱦᱩᱭᱱᱟ᱾ ᱟᱨ ᱱᱤᱛᱚᱜ ᱱᱟᱦᱟᱜ ᱠᱚᱱ ᱠᱚᱨᱮ ᱣᱟᱨᱢ ᱟᱯ ᱵᱟᱲᱟ ᱧᱚᱜ ᱦᱩᱭᱩᱜᱼᱟ ᱱᱟᱦᱟᱜ, ᱤᱱᱟᱹ ᱯᱚᱨᱮ ᱵᱚᱞ ᱠᱚ ᱮᱱᱮᱡ ᱧᱚᱜ ᱦᱩᱭᱩᱜᱼᱟ᱾ ᱟᱨ ᱛᱮᱦᱮᱧ ᱫᱚ ᱟᱹᱰᱤ ᱥᱟᱸᱜᱮ ᱠᱚᱲᱟ ᱠᱚ ᱦᱮᱡ ᱟᱠᱟᱱᱟ ᱪᱮ, ᱟᱞᱮ ᱟᱹᱛᱩ ᱜᱚᱰᱟ ᱱᱟᱦᱟᱜ, ᱟᱞᱮ ᱟᱹᱛᱩ ᱨᱮᱱ ᱠᱚᱲᱟ ᱜᱮ᱾ ᱟᱨ ᱟᱹᱰᱤ ᱠᱩᱨᱩᱢᱩᱴᱩ ᱯᱨᱮᱠᱴᱤᱥ ᱠᱚ ᱪᱷᱩᱴᱟᱹᱣ ᱠᱟᱱᱟ᱾ ᱟᱨ ᱞᱩᱥᱟᱹᱰᱤ ᱠᱚᱨᱮ ᱱᱟᱦᱟᱜ ᱟᱹᱛᱩ ᱴᱤᱢ ᱟᱫᱷᱟᱨ ᱠᱟᱨᱰ ᱥᱤᱥᱴᱮᱢ 50,000 ᱯᱨᱟᱭᱤᱡᱽ ᱠᱚᱠᱚ ᱫᱚᱦᱚ ᱟᱠᱟᱫ, ᱚᱱᱟ ᱦᱤᱥᱟᱹᱵ ᱠᱩᱨᱩᱢᱩᱴᱩ ᱞᱮ ᱪᱷᱩᱴᱟᱹᱜ ᱠᱟᱱᱟ᱾ ᱟᱫᱚ ᱫᱟᱲᱮ ᱦᱟᱨᱟᱜ ᱠᱟᱛᱷᱟ ᱢᱟ ᱫᱩᱨᱚᱨ ᱠᱟᱛᱷᱟ, ᱟᱫᱚ ᱯᱨᱮᱠᱴᱤᱥ ᱢᱟ ᱫᱚᱨᱠᱟᱨ ᱜᱮ᱾ ᱟᱨ ᱱᱩᱠᱩ ᱛᱟᱨᱟ ᱦᱚᱸ ᱟᱞᱮ ᱟᱹᱛᱩ ᱨᱮᱱ ᱠᱚᱲᱟ ᱠᱚ ᱯᱩᱨᱟᱹ ᱠᱚ ᱪᱷᱩᱴᱟᱹᱣ ᱠᱟᱱᱟ᱾ ᱟᱨ ᱱᱩᱜᱼᱩ ᱱᱩᱭ ᱫᱚ ᱵᱚᱞ ᱮᱱᱮᱡ, ᱟᱞᱮ ᱟᱹᱛᱩ ᱵᱚᱞ ᱮᱱᱮᱡ ᱥᱮᱴᱮᱨᱚᱜ ᱠᱟᱱ ᱛᱮ ᱱᱟᱦᱟᱜ ᱦᱚᱞᱟ ᱢᱟᱫᱷᱮᱨ ᱠᱷᱚᱱᱟᱜ ᱜᱮ ᱦᱤᱡᱩᱜ ᱠᱟᱱᱟ, ᱵᱟᱠᱷᱟᱱ ᱠᱤᱪᱷᱩ ᱫᱤᱱᱮ ᱵᱚᱱᱫ ᱞᱟᱜᱼᱟ᱾ ᱟᱪᱪᱷᱟ, ᱦᱮᱸ, ᱵᱚᱱᱫ ᱞᱟᱜᱼᱟᱢ ᱪᱮ? ᱵᱟᱝ ᱜᱮ, ᱵᱚᱱᱫ ᱪᱮᱠᱟ? ᱟᱹᱰᱤ ᱦᱮᱡ ᱫᱚ ᱟᱢᱟᱜ ᱰᱮᱞᱤ ᱜᱮ ᱦᱤᱡᱩᱜ ᱠᱟᱱᱟ, ᱟᱢᱟᱜ ᱫᱮᱠᱷᱟ ᱫᱚᱨᱥᱚᱱ ᱜᱮ ᱵᱟᱹᱪᱩᱜ ᱟᱹᱱᱤᱡ᱾ ᱚᱠᱟ ᱤᱧᱟᱹᱜ ᱫᱮᱠᱷᱟ ᱫᱚᱨᱥᱚᱱ ᱵᱟᱝ? ᱤᱧ ᱫᱤᱱ ᱥᱮᱛᱟᱜ ᱟᱹᱭᱩᱵ ᱢᱤᱫ ᱜᱚᱰᱟᱧ ᱦᱤᱡᱩᱜ ᱠᱟᱱᱟ᱾ ᱛᱤᱱᱟᱹᱜ ᱛᱷᱚᱢ ᱫᱟᱹᱲ ᱟᱹᱪᱩᱨᱱᱟ? ᱛᱮᱦᱮᱧ ᱫᱚ ᱜᱮᱢ ᱢᱮᱱᱟᱜ ᱫᱚ ᱦᱟᱸᱜ, ᱠᱚᱢ ᱫᱷᱟᱨᱟ ᱜᱮ ᱫᱟᱹᱲ ᱟᱹᱪᱩᱨ ᱦᱩᱭ ᱠᱟᱱᱟ, ᱢᱚᱬᱮ ᱫᱷᱟᱣ ᱜᱟᱱ ᱜᱮ᱾ ᱚᱠᱟ ᱨᱮ ᱜᱮᱢ ᱢᱮᱱᱟᱜ ᱛᱮᱦᱮᱧ ᱫᱚ? ᱛᱮᱦᱮᱧ ᱫᱚ ᱵᱟᱹᱞᱟᱹᱭ ᱰᱷᱤᱯᱟᱹ, ᱞᱩᱵᱤᱱ ᱛᱟᱠᱚ ᱟᱹᱛᱩ᱾ ᱚ ᱦᱚᱸ᱾ ᱪᱟᱥ ᱵᱟᱨᱟᱵᱟᱨᱤᱢ ᱪᱷᱩᱴᱟᱹᱣ ᱠᱟᱱᱟ? ᱪᱷᱩᱴᱟᱹᱣ ᱦᱩᱭᱩᱜ ᱠᱟᱱᱟ, ᱛᱮᱦᱮᱧ ᱠᱷᱮᱞ ᱢᱮᱱᱟᱜᱼᱟ ᱪᱮ᱾ ᱚ, ᱛᱮᱦᱮᱧ ᱠᱷᱮᱞ ᱢᱮᱱᱟᱜᱼᱟ, ᱟᱫᱚ ᱛᱮᱦᱮᱧᱮᱢ ᱪᱷᱩᱴᱟᱹᱣ ᱞᱮᱱᱠᱷᱟᱱ ᱵᱮᱥ ᱢᱮᱱᱟᱜᱼᱟ, ᱥᱮ ᱪᱮᱫ? ᱵᱟᱝᱟ, ᱦᱚᱞᱟ ᱢᱟᱫᱷᱮᱨ ᱠᱚ ᱵᱟᱹᱧ ᱥᱚᱢᱚᱭ ᱫᱷᱟᱨᱟᱜ ᱠᱟᱱᱟ ᱛᱟᱦᱮᱸᱫ, ᱟᱫᱚ ᱛᱮᱦᱮᱧ ᱪᱮᱫ, ᱚᱱᱟ ᱵᱚᱭᱞᱟᱨ ᱥᱤᱢ ᱠᱟᱴᱤᱝ ᱠᱚ ᱛᱟᱦᱮᱸᱫ? ᱦᱳᱭ, ᱛᱚ, ᱯᱟᱨᱟᱵᱽ ᱠᱚ ᱥᱮᱴᱮᱨᱚᱜ ᱠᱟᱱᱟ, ᱱᱤᱛᱚᱜ ᱢᱟ ᱯᱟᱨᱟᱵᱽ ᱵᱷᱤᱲ ᱨᱮ ᱫᱚᱠᱟᱱ ᱠᱚ ᱠᱟᱹᱴᱤᱡ ᱠᱷᱩᱞᱟᱹᱣ ᱧᱚᱜ ᱦᱩᱭ ᱮᱱᱟ᱾ ᱟᱪᱪᱷᱟ, ᱢᱤᱫ ᱫᱤᱱ ᱛᱤᱱᱟᱹᱜ ᱮᱢ ᱯᱩᱭᱥᱟᱹ? ᱞᱟᱹᱭ ᱧᱚᱜ ᱢᱮ ᱠᱟᱹᱴᱤᱡ᱾ ᱚᱱᱟ ᱫᱚ ᱟᱹᱠᱷᱨᱤᱧ ᱡᱟᱹᱱᱤ ᱜᱮ ᱯᱩᱭᱥᱟᱹ ᱫᱚ᱾ ᱟᱹᱠᱷᱨᱤᱧ ᱡᱟᱹᱱᱤ ᱜᱮ? ᱦᱳᱭ᱾ ᱟᱨ ᱢᱤᱫ ᱫᱤᱱ ᱜᱟᱱ ᱛᱮᱦᱚᱸ ᱞᱟᱹᱰᱩ ᱦᱚᱸ ᱵᱟᱢ ᱠᱤᱨᱤᱧ ᱧᱚᱜ ᱟᱹᱧ ᱠᱟᱱᱟ? ᱞᱟᱹᱰᱩ? ᱦᱳᱭ᱾ ᱞᱟᱹᱰᱩ ᱫᱚ ᱦᱚᱞᱟᱧ ᱠᱤᱨᱤᱧ ᱧᱚᱜᱟᱫ ᱢᱮ ᱫᱚ ᱡᱷᱟᱞᱢᱩᱲᱤ᱾ ᱚᱠᱟᱨᱮ ᱡᱷᱟᱞᱢᱩᱲᱤᱢ ᱠᱤᱨᱤᱧ ᱟᱠᱟᱫᱤᱧᱟ? ᱵᱟᱹᱨᱭᱟᱹᱲ ᱫᱚᱠᱟᱱ ᱨᱮ᱾ ᱚ, ᱚᱱᱟ 10 ᱴᱟᱠᱟ ᱨᱮᱱᱟᱜ ᱮᱢ ᱠᱤᱨᱤᱧ ᱟᱠᱟᱫᱤᱧᱟ᱾ ᱰᱷᱮᱨ ᱫᱷᱟᱨᱟ ᱨᱮᱱᱟᱜ ᱞᱟᱹᱰᱩ ᱠᱚ ᱜᱩᱞᱜᱩᱞᱟᱹ ᱠᱚᱦᱚᱸ ᱵᱟᱢ ᱠᱤᱨᱤᱧ ᱵᱟᱲᱟ ᱧᱚᱜ ᱫᱚ, ᱩᱱᱟᱹᱜ ᱰᱷᱮᱨ ᱟᱨ ᱪᱟᱹᱠᱨᱤ ᱦᱚᱸ ᱵᱟᱹᱧ ᱪᱟᱹᱠᱨᱤ ᱠᱟᱱ ᱫᱚ᱾ ᱪᱟᱹᱠᱨᱤ ᱫᱚ, ᱪᱟᱹᱠᱨᱤ ᱠᱷᱚᱱᱟᱜ ᱡᱟᱹᱥᱛᱤ ᱴᱟᱠᱟᱢ ᱞᱟᱵᱮᱫ ᱫᱚ ᱮᱱᱛᱮ ᱚᱱᱟ ᱵᱚᱭᱞᱟᱨ ᱠᱟᱴᱤᱝ ᱨᱮ᱾ ᱢᱤᱫ ᱫᱤᱱ ᱨᱮᱜᱮ 10-15 ᱦᱟᱡᱟᱨ ᱮᱢ ᱯᱩᱭᱥᱟᱹᱭᱟ᱾ ᱟᱪᱪᱷᱟ? ᱚᱱᱟ ᱟᱹᱠᱷᱨᱤᱧ ᱡᱟᱹᱱᱤ ᱜᱮ ᱯᱩᱭᱥᱟᱹ ᱦᱩᱭᱩᱜᱼᱟ᱾ ᱟᱨ ᱞᱟᱡ ᱠᱟᱴᱟ ᱦᱚᱸ ᱟᱹᱛᱩ ᱠᱚᱲᱟ ᱯᱷᱤᱨᱤ ᱛᱮᱢ ᱮᱢᱟ ᱠᱚ ᱠᱟᱱᱟ, ᱚᱱᱟ ᱦᱚᱸ 5 ᱴᱟᱠᱟ ᱦᱚᱸ ᱵᱟᱝ ᱠᱚ ᱮᱢᱚᱜ ᱠᱟᱱᱟ ᱠᱚ ᱢᱮᱱᱮᱫᱼᱟ᱾ 15 ᱴᱟᱠᱟ ᱢᱟᱱᱮ 15 ᱴᱟᱠᱟ ᱜᱮ᱾ ᱵᱟ, ᱟᱹᱛᱩ ᱠᱚᱲᱟ ᱫᱚ ᱪᱮᱫ ᱵᱟᱝ ᱠᱚ ᱠᱟᱱᱟ? ᱚᱱᱟ ᱞᱟᱡ ᱠᱟᱴᱟ ᱦᱚᱸᱢ ᱞᱟᱵᱮᱜᱼᱟ, ᱡᱤᱞ ᱦᱚᱸᱢ ᱞᱟᱵᱮᱜᱼᱟ, ᱠᱚᱢ ᱥᱮ ᱠᱚᱢ ᱟᱹᱛᱩ ᱠᱚᱲᱟ ᱠᱤᱪᱷᱩ ᱠᱷᱚᱨᱪᱚ ᱵᱚᱨᱪᱚ ᱧᱚᱜ ᱟᱠᱚ, ᱨᱟᱹᱥᱠᱟᱹ ᱧᱚᱜᱚᱜ ᱟᱠᱚ᱾ ᱫᱤᱱ ᱜᱤᱧ ᱜᱚᱲᱚᱣᱟᱢ ᱠᱟᱱᱟ ᱡᱟᱦᱟᱱᱟᱜ ᱠᱟᱹᱢᱤ ᱨᱮᱜᱮ, ᱟᱨ ᱱᱚᱜᱼᱚ ᱱᱚᱝᱠᱟ ᱵᱟᱢ ᱠᱷᱚᱨᱪᱚᱧᱟ᱾ ᱟᱨ ᱟᱢ ᱜᱮ ᱫᱟᱫᱟ, ᱪᱮᱫ? ᱪᱮᱫ ᱤᱧ ᱢᱮᱛᱟᱢᱟ? ᱪᱮᱫ ᱠᱟᱛᱷᱟ ᱞᱟᱹᱭ ᱢᱮ᱾ ᱵᱷᱤᱰᱤᱭᱳ ᱵᱮᱱᱟᱣ ᱵᱮᱱᱟᱣ ᱛᱮᱜᱮᱢ ᱦᱟᱲᱟᱢ ᱪᱟᱵᱟᱭᱮᱱᱟ᱾ ᱟᱭᱳ ᱦᱚᱸᱭ ᱵᱩᱰᱷᱤ ᱤᱫᱤᱭᱮᱱᱟ, ᱵᱟᱹᱦᱩ ᱠᱚᱜᱮ ᱛᱤᱥᱮᱢ ᱟᱹᱜᱩ ᱠᱚᱣᱟ? ᱚᱱᱟ ᱵᱟᱹᱦᱩ ᱠᱟᱛᱷᱟ ᱠᱚᱫᱚ ᱟᱞᱚᱢ ᱢᱮᱱᱟ ᱥᱮ, ᱚᱱᱟ ᱫᱚ ᱥᱟᱹᱨᱤ ᱠᱟᱛᱷᱟ ᱜᱮ ᱢᱮᱱᱮᱫᱼᱟ᱾ ᱵᱚᱭᱚᱥ ᱛᱟᱦᱮᱱ ᱨᱮᱜᱮ ᱵᱟᱹᱦᱩ ᱠᱚᱫᱚ ᱟᱹᱜᱩ ᱡᱚᱝ ᱢᱮ᱾ ᱟᱨ ᱢᱤᱫ ᱫᱷᱟᱣ ᱵᱚᱭᱚᱥ ᱪᱟᱵᱟ ᱟᱠᱟᱱ ᱠᱷᱟᱱ ᱠᱩᱲᱤ ᱢᱟ ᱠᱚᱭᱚᱜ ᱢᱟ ᱫᱩᱨᱚᱨ ᱠᱟᱛᱷᱟ, ᱵᱤᱸᱰᱩᱡ ᱦᱚᱸ ᱵᱟᱭ ᱵᱤᱸᱰᱩᱡᱚᱜᱼᱟ᱾ ᱵᱤᱸᱰᱩᱡ, ᱥᱟᱹᱨᱤ, ᱵᱩᱡᱷᱟᱹᱣ? ᱚᱱᱟ ᱢᱟ ᱥᱟᱹᱨᱤ ᱠᱟᱛᱷᱟ ᱜᱮ᱾ ᱟᱫᱚ ᱱᱤᱛᱚᱜ ᱫᱚ ᱚᱱᱟ ᱵᱟᱯᱞᱟᱜ ᱠᱟᱛᱷᱟ ᱠᱚᱫᱚ ᱪᱷᱟᱰᱚ, ᱱᱤᱛᱚᱜ ᱫᱚ ᱜᱚᱰᱟ ᱨᱮ ᱢᱮᱱᱟᱜ ᱵᱚᱱᱟ, ᱢᱟᱱᱮ ᱱᱤᱛᱚᱜ ᱫᱚ ᱯᱨᱮᱠᱴᱤᱥ ᱟᱵᱚ ᱢᱚᱱ ᱫᱷᱮᱭᱟᱱ ᱟᱛᱮᱫ, ᱟᱨ ᱡᱮᱢᱚᱱ ᱵᱮᱥ ᱠᱷᱮᱞ ᱵᱚ ᱯᱨᱚᱫᱚᱨᱥᱚᱱᱟ᱾ ᱟᱫᱚ ᱱᱤᱛᱚᱜ ᱫᱚ ᱡᱟᱹᱥᱛᱤ ᱫᱚ ᱵᱟᱹᱧ ᱫᱮᱠᱷᱟᱣ ᱟᱯᱮ ᱠᱟᱱᱟ᱾ ᱱᱤᱛᱚᱜ ᱱᱟᱦᱟᱜ ᱯᱨᱮᱠᱴᱤᱥ ᱵᱟᱲᱟ ᱧᱚᱜᱟᱞᱮ, ᱤᱱᱟᱹ ᱯᱚᱨ ᱱᱟᱦᱟᱜ ᱞᱮ ᱩᱴᱷᱟᱹᱜᱼᱟ᱾ ᱟᱫᱚ ᱱᱚᱣᱟ ᱜᱚᱰᱟ ᱱᱤᱛᱚᱜ ᱯᱩᱨᱟᱹ ᱨᱤᱯᱮᱭᱟᱨᱤᱝ ᱠᱚ ᱪᱟᱹᱞᱩ ᱟᱠᱟᱫ, ᱪᱮᱫᱟᱜ ᱥᱮ ᱟᱞᱮ ᱟᱹᱛᱩ ᱵᱚᱞ ᱮᱱᱮᱡ ᱱᱟᱦᱟᱜ ᱥᱮᱴᱮᱨᱚᱜ ᱠᱟᱱᱟ᱾ ᱟᱨ ᱟᱞᱮ ᱟᱹᱛᱩ ᱵᱚᱞ ᱮᱱᱮᱡ ᱢᱟ ᱱᱟᱦᱟᱜ ᱡᱟᱱᱩᱣᱟᱨᱤ 17 ᱠᱷᱚᱱᱟᱜ ᱮᱦᱚᱵ ᱪᱮ, ᱟᱨ 17, 18, 19, 20 ᱟᱨ 21 ᱛᱟᱹᱨᱤᱠᱷ ᱫᱚ ᱯᱷᱟᱭᱱᱮᱞ᱾ ᱟᱨ ᱜᱚᱰᱟ ᱯᱩᱨᱟᱹ ᱱᱟᱦᱟᱜ ᱡᱚᱛᱚᱱ ᱱᱤᱛᱚᱜ ᱱᱟᱦᱟᱜ ᱥᱮᱴᱮᱨᱚᱜ ᱠᱟᱱᱟ ᱪᱮ ᱵᱚᱞ ᱮᱱᱮᱡ ᱦᱚᱸ ᱯᱩᱨᱟᱹ ᱱᱤᱛᱚᱜ ᱤᱭᱟᱹᱨᱮ ᱨᱤᱯᱮᱭᱟᱨᱤᱝ ᱨᱮ ᱢᱮᱱᱟᱜ ᱠᱚᱣᱟ, ᱜᱚᱰᱟ ᱨᱤᱯᱮᱭᱟᱨᱤᱝ ᱨᱮ, ᱟᱨ ᱯᱩᱨᱟᱹ ᱠᱚ ᱪᱷᱩᱴᱟᱹᱣ ᱠᱟᱱᱟ ᱱᱤᱛᱚᱜ ᱠᱷᱚᱱᱟᱜ ᱜᱮ ᱥᱟᱡᱟᱣ ᱥᱟᱯᱲᱟᱣ᱾ ᱟᱨ ᱜᱤᱨᱤᱫᱟ, ᱦᱚᱸ, ᱞᱟᱹᱭ ᱢᱮ ᱵᱮᱴᱟ᱾ ᱱᱚᱣᱟ ᱫᱷᱟᱣ ᱱᱟᱦᱟᱜ ᱴᱩᱨᱱᱟᱢᱮᱱᱴ ᱨᱮ ᱱᱩᱭ ᱜᱮ ᱱᱟᱦᱟᱜ ᱟᱵᱚᱭᱤᱡ ᱤᱭᱟᱹ ᱢᱟ, ᱢᱟᱹᱞᱤᱠ ᱢᱟ᱾ ᱱᱩᱭ ᱱᱟᱦᱟᱜ ᱢᱟᱹᱞᱤᱠ ᱠᱟᱱᱟᱭ᱾ ᱟᱨ ᱪᱮᱫ ᱞᱮᱠᱟ, ᱛᱤᱱᱟᱹᱜ ᱴᱤᱢ ᱠᱚ ᱥᱮᱴᱮᱨ ᱮᱱᱟ ᱱᱚᱣᱟ ᱫᱷᱟᱣ ᱴᱩᱨᱱᱟᱢᱮᱱᱴ ᱨᱮ? ᱴᱤᱢ ᱠᱚ ᱥᱮᱴᱮᱨ ᱟᱠᱟᱱᱟ 40ᱴᱤ ᱜᱟᱱ᱾ 40ᱴᱤ ᱜᱟᱱ? ᱦᱚᱸ᱾ ᱟᱨ ᱵᱟᱫ ᱵᱟᱹᱠᱤ ᱠᱚᱢ ᱥᱚᱢ ᱢᱮᱱᱟᱜ ᱠᱚᱣᱟ? ᱦᱚᱸ, ᱢᱮᱱᱟᱜ ᱠᱚᱣᱟ᱾ ᱟᱨ ᱴᱟᱭ ᱠᱚ ᱛᱤᱥ ᱱᱟᱦᱟᱜ ᱤᱭᱟᱹ ᱠᱚ ᱟᱲᱟᱜᱚᱜ ᱠᱟᱱᱟ, ᱴᱟᱭ ᱠᱚ? ᱴᱟᱭ ᱫᱚ ᱛᱮᱦᱮᱧ ᱢᱟ ᱦᱩᱭᱩᱜ ᱠᱟᱱᱟ 12 ᱛᱟᱹᱨᱤᱠᱷ ᱪᱮ? ᱦᱳᱭ᱾ ᱜᱟᱯᱟ, ᱛᱮᱦᱮᱧ ᱟᱹᱭᱩᱵ ᱥᱩᱫᱷᱟᱹ ᱚᱰᱚᱠᱚᱜᱼᱟ᱾ ᱟᱪᱪᱷᱟ, ᱢᱟᱱᱮ ᱱᱟᱦᱟᱜ ᱜᱟᱯᱟ ᱜᱮ? ᱜᱟᱯᱟ ᱛᱮ ᱱᱟᱦᱟᱜ ᱟᱵᱚ ᱵᱚ ᱰᱤᱜᱽᱞᱟᱨ ᱟᱠᱚᱣᱟ᱾ ᱦᱚᱸ, ᱦᱚᱸ᱾ ᱟᱪᱪᱷᱟ, ᱴᱷᱤᱠ ᱜᱮᱭᱟ᱾ ᱟᱨ ᱪᱮᱫ ᱞᱮᱠᱟ ᱯᱟᱨᱴᱤ ᱵᱟᱢ ᱦᱤᱡᱩᱜ ᱠᱟᱱ ᱫᱚ? ᱯᱟᱨᱴᱤ ᱫᱚ ᱛᱮᱦᱮᱧ ᱢᱟᱱᱮ ᱥᱩᱠᱨᱤ ᱜᱚᱡ ᱵᱟᱹᱜᱤᱭᱟᱫ ᱫᱤᱧᱟ, ᱮᱱᱠᱷᱟᱱ ᱩᱱᱤ ᱵᱟᱢ ᱛᱚᱯᱟ ᱞᱮᱠᱷᱟᱱ᱾ ᱥᱩᱠᱨᱤ ᱪᱤᱠᱟᱹᱭ ᱜᱚᱡ ᱵᱟᱹᱜᱤᱭᱟᱫ ᱢᱮᱭᱟ? ᱦᱮᱸ? ᱥᱟᱠᱨᱟᱛ ᱢᱟᱲᱟᱝ ᱨᱮ ᱵᱟᱹᱜᱤᱭᱟᱫ ᱢᱮᱭᱟ, ᱟᱹᱰᱤ ᱫᱩᱠ ᱠᱟᱛᱷᱟ᱾ ᱟᱹᱰᱤ ᱫᱩᱠ ᱯᱚᱨᱮ ᱥᱟᱠᱨᱟᱛ ᱦᱚᱸ ᱵᱟᱭ ᱥᱮᱴᱮᱨ ᱞᱮᱱᱟ᱾ ᱵᱟᱭ ᱥᱮᱴᱮᱨ ᱞᱮᱱᱟ᱾ ᱥᱟᱠᱨᱟᱛ ᱛᱟᱱᱟᱜ ᱨᱮ ᱜᱚᱡ ᱠᱚᱜ ᱠᱷᱟᱱ ᱫᱚ ᱥᱩᱠᱨᱤ ᱡᱤᱞ ᱛᱟᱱᱟᱜ ᱨᱮᱦᱚᱸ ᱯᱤᱴᱷᱟᱹ ᱠᱮᱜᱼᱟ᱾ ᱟᱨ ᱪᱤᱠᱟ ᱛᱚᱯᱟ ᱜᱤᱰᱤ ᱦᱩᱭᱩᱜᱼᱟ᱾ ᱦᱳᱭ᱾ ᱦᱳᱭ᱾ ᱯᱟᱨᱴᱤᱥ ᱠᱷᱚᱱᱟᱜ ᱛᱟᱵᱚᱱ ᱚᱲᱟᱜ ᱦᱮᱡ ᱦᱩᱭᱱᱟ ᱱᱤᱛᱚᱜ ᱫᱚ᱾ ᱟᱨ ᱚᱲᱟᱜ ᱥᱮᱴᱮᱨ ᱠᱟᱛᱮ ᱫᱟᱠᱟ ᱠᱚ ᱯᱩᱨᱟᱹ ᱯᱤᱴᱟᱹᱣ ᱠᱟᱛᱮ ᱤᱧ ᱫᱩᱲᱩᱵ ᱟᱠᱟᱱᱟ ᱱᱤᱛᱚᱜ ᱫᱚ ᱱᱟᱦᱟᱜ᱾ ᱟᱫᱚ ᱯᱤᱴᱟᱹᱣ ᱫᱚ ᱱᱟᱦᱟᱜ ᱡᱚᱢ ᱠᱮᱜᱼᱟ ᱱᱟᱦᱟᱜ ᱤᱧ᱾ ᱟᱫᱚ ᱟᱞᱮ ᱥᱮᱫ ᱢᱟ ᱱᱟᱦᱟᱜ ᱱᱟᱥᱮ ᱱᱟᱦᱟᱜ ᱰᱤᱸᱜᱚᱨ ᱫᱷᱟᱨᱟ ᱛᱮ ᱚᱱᱠᱟ ᱞᱮ ᱨᱚᱲᱟ ᱛᱚ, ᱮᱱᱠᱷᱟᱱ ᱫᱚ ᱱᱟᱦᱟᱜ ᱡᱚᱢ ᱵᱟᱲᱟ ᱠᱟᱛᱮ ᱱᱤᱛᱚᱜ ᱫᱚ ᱫᱩᱲᱩᱵ ᱟᱠᱟᱱᱟᱹᱧ᱾ ᱟᱫᱚ ᱚᱱᱮ ᱚᱱᱠᱟ ᱠᱟᱛᱷᱟ ᱫᱚ ᱱᱟᱦᱟᱜ ᱛᱟᱦᱮᱸᱭᱮᱱᱟ ᱡᱮ ᱟᱞᱮ ᱟᱹᱛᱩ ᱵᱚᱞ ᱮᱱᱮᱡ ᱱᱟᱦᱟᱜ ᱱᱤᱦᱟᱹᱛᱤ ᱥᱮᱴᱮᱨᱚᱜ ᱯᱮ᱾ ᱟᱨ ᱟᱞᱮ ᱟᱹᱛᱩ ᱵᱚᱞ ᱮᱱᱮᱡ ᱫᱚ ᱱᱟᱦᱟᱜ ᱡᱟᱱᱩᱣᱟᱨᱤ 17 ᱛᱟᱹᱨᱤᱠᱷ ᱠᱷᱚᱱᱟᱜ ᱱᱟᱦᱟᱜ ᱮᱦᱚᱵᱚᱜᱼᱟ᱾ ᱟᱨ 21 ᱛᱟᱹᱨᱤᱠᱷ ᱫᱚ ᱢᱩᱪᱟᱹᱫ ᱱᱟᱦᱟᱜ, ᱯᱷᱟᱭᱱᱮᱞ ᱢᱟᱦᱟ ᱫᱤᱱ ᱱᱟᱦᱟᱜ 21 ᱛᱟᱹᱨᱤᱠᱷ ᱫᱚ᱾ ᱟᱨ ᱛᱮᱦᱮᱧ ᱢᱟ ᱱᱟᱦᱟᱜ 12 ᱛᱟᱹᱨᱤᱠᱷ ᱠᱟᱱᱟ᱾ ᱟᱨ ᱱᱤᱦᱟᱹᱛᱤ ᱜᱮ ᱟᱞᱮ ᱟᱹᱛᱩ ᱵᱚᱞ ᱮᱱᱮᱡ ᱨᱮ ᱥᱮᱴᱮᱨᱚᱜ ᱯᱮ᱾ ᱟᱨ ᱟᱞᱮ ᱟᱹᱛᱩ ᱵᱚᱞ ᱮᱱᱮᱡ ᱨᱮᱫᱚ ᱯᱷᱟᱥᱴ ᱯᱨᱟᱭᱤᱡᱽ ᱞᱮᱠᱟ ᱛᱮᱫᱚ ᱢᱮᱱᱟᱜᱼᱟ 1,15,000, ᱟᱨ ᱥᱮᱠᱮᱱᱰ ᱯᱨᱟᱭᱤᱡᱽ ᱞᱮᱠᱟ ᱛᱮᱫᱚ ᱢᱮᱱᱟᱜᱼᱟ 90,000, ᱟᱨ ᱛᱷᱟᱨᱰ ᱯᱨᱟᱭᱤᱡᱽ ᱫᱚ ᱢᱮᱱᱟᱜᱼᱟ 52,000, ᱟᱨ ᱯᱷᱳᱨᱛᱷ ᱯᱨᱟᱭᱤᱡᱽ ᱫᱚ ᱱᱟᱦᱟᱜ ᱢᱮᱱᱟᱜᱼᱟ 50,000᱾ ᱟᱨ ᱟᱞᱮ ᱟᱹᱛᱩ ᱵᱚᱞ ᱮᱱᱮᱡ ᱨᱮ ᱱᱤᱦᱟᱹᱛᱤ ᱜᱮ ᱥᱮᱴᱮᱨᱚᱜ ᱯᱮ᱾ ᱟᱨ ᱫᱟᱜ ᱛᱮᱛᱟᱝ ᱫᱟᱠᱟ ᱨᱮᱸᱜᱮᱡ ᱫᱚ ᱱᱟᱦᱟᱜ ᱟᱞᱚᱯᱮ ᱪᱤᱱᱛᱟᱹᱭᱟ, ᱢᱚᱴᱷᱮ ᱢᱚᱴ ᱟᱞᱚᱯᱮ ᱪᱤᱱᱛᱟᱹᱭᱟ, ᱤᱧ ᱢᱮᱛᱟ ᱯᱮ ᱠᱟᱱᱟ᱾ ᱪᱮᱫᱟᱜ ᱥᱮ ᱤᱧ ᱱᱟᱦᱟᱜ ᱢᱤᱱᱟᱹᱧᱟ ᱪᱮ, ᱫᱟᱜ ᱛᱮᱛᱟᱝ ᱫᱟᱠᱟ ᱨᱮᱸᱜᱮᱡ ᱠᱷᱟᱱ ᱢᱟ ᱱᱟᱦᱟᱜ ᱟᱵᱚ ᱢᱮᱱᱟᱜ ᱵᱚᱱᱟ᱾ ᱟᱨ ᱟᱞᱮ ᱟᱹᱛᱩ ᱦᱚᱸ ᱱᱟᱦᱟᱜ ᱟᱨ ᱫᱚᱲᱦᱟᱧ ᱞᱟᱹᱭ ᱧᱚᱜ ᱟᱯᱮ ᱠᱟᱱᱟ, ᱵᱟᱠᱷᱟᱱ ᱯᱮ ᱦᱤᱲᱤᱧ ᱠᱟᱜᱼᱟ, ᱮᱭᱟ, ᱟᱠᱚ ᱟᱹᱛᱩ ᱫᱚ ᱚᱠᱟᱨᱮ ᱢᱮᱱᱛᱮ᱾ ᱟᱫᱚ ᱟᱞᱮ ᱟᱹᱛᱩ ᱫᱚ ᱱᱟᱦᱟᱜ ᱦᱩᱭᱩᱜ ᱠᱟᱱᱟ ᱠᱟᱫᱚᱬᱮ, ᱟᱨ ᱯᱳᱥᱴ ᱚᱯᱷᱤᱥ ᱫᱚ ᱦᱩᱭᱩᱜ ᱠᱟᱱᱟ ᱦᱟᱴᱵᱟᱰᱨᱟ, ᱟᱨ PS ᱛᱷᱟᱱᱟ ᱫᱚ ᱱᱟᱦᱟᱜ ᱦᱩᱭᱩᱜ ᱠᱟᱱᱟ ᱨᱟᱭᱨᱚᱝᱯᱩᱨ, ᱟᱨ ᱰᱤᱥᱴ ᱫᱚ ᱱᱟᱦᱟᱜ ᱦᱩᱭᱩᱜ ᱠᱟᱱᱟ ᱢᱚᱭᱩᱨᱵᱷᱚᱸᱡᱽ, ᱟᱨ ᱥᱴᱮᱴ ᱫᱚ ᱱᱟᱦᱟᱜ ᱦᱩᱭᱩᱜ ᱠᱟᱱᱟ ᱳᱰᱤᱥᱟ᱾ ᱟᱨ ᱟᱞᱮ ᱟᱹᱛᱩ ᱠᱟᱫᱚᱬᱮ ᱥᱟᱨᱡᱚᱢᱰᱤ ᱯᱷᱤᱞᱰ ᱨᱮ ᱱᱟᱦᱟᱜ ᱮᱱᱮᱡ ᱫᱚ ᱦᱩᱭᱩᱜᱼᱟ᱾ ᱟᱨ ᱡᱟᱱᱩᱣᱟᱨᱤ 17 ᱠᱷᱚᱱᱟᱜ ᱱᱟᱦᱟᱜ ᱩᱭᱦᱟᱹᱨ ᱠᱟᱜ ᱯᱮ ᱛᱟᱹᱨᱤᱠᱷ ᱠᱚ, ᱰᱮᱴ ᱠᱚ᱾ ᱟᱨ 17 ᱛᱟᱹᱨᱤᱠᱷ ᱨᱮᱫᱚ ᱱᱟᱦᱟᱜ ᱮ ᱜᱨᱩᱯ ᱦᱩᱭᱩᱜᱼᱟ, ᱟᱨ ᱜᱨᱩᱯ ᱪᱟᱢᱯᱤᱭᱟᱱ ᱨᱮ ᱱᱟᱦᱟᱜ ᱡᱟᱦᱟᱸᱭ ᱵᱮᱥᱴ ᱯᱞᱮᱭᱟᱨ ᱞᱮᱠᱟᱛᱮ ᱱᱟᱦᱟᱜ ᱵᱟᱪᱷᱟᱣ, ᱩᱱᱤ ᱫᱚ ᱥᱟᱭᱠᱚᱞ ᱱᱟᱦᱟᱜ ᱮᱢ ᱦᱩᱭᱩᱜᱼᱟ᱾ ᱟᱨ ᱡᱚᱛᱚ ᱜᱨᱩᱯ ᱨᱮᱜᱮ ᱱᱟᱦᱟᱜ, ᱮ ᱜᱨᱩᱯ ᱨᱮᱦᱚᱸ ᱥᱟᱭᱠᱚᱞ ᱡᱟᱦᱟᱸᱭ ᱵᱮᱥᱴ ᱯᱞᱮᱭᱟᱨ ᱵᱟᱪᱷᱟᱜᱼᱟ, ᱵᱤ ᱜᱨᱩᱯ ᱨᱮᱦᱚᱸ ᱡᱟᱦᱟᱸᱭ ᱵᱮᱥᱴ ᱯᱞᱮᱭᱟᱨ ᱵᱟᱪᱷᱟᱜ, ᱩᱱᱤ ᱦᱚᱸ ᱥᱟᱭᱠᱚᱞ ᱮᱢ ᱦᱩᱭᱩᱜᱼᱟ᱾ ᱢᱟᱱᱮ 4 ᱫᱤᱱ ᱨᱮ ᱱᱟᱦᱟᱜ ᱪᱟᱨᱴᱤ ᱜᱨᱩᱯ ᱨᱮ ᱪᱟᱨᱴᱤ ᱥᱟᱭᱠᱚᱞ ᱮᱢ ᱦᱩᱭᱩᱜᱼᱟ ᱵᱮᱥᱴ ᱯᱞᱮᱭᱟᱨ᱾ ᱤᱱᱟᱹ ᱯᱚᱨᱮ ᱟᱨᱦᱚᱸ ᱥᱮᱢᱤ ᱯᱷᱟᱭᱱᱟᱞ, ᱯᱷᱟᱭᱱᱟᱞ ᱨᱮᱢᱟ ᱱᱟᱦᱟᱜ ᱟᱨᱦᱚᱸ ᱵᱮᱥᱴ ᱯᱞᱮᱭᱟᱨ ᱟᱨ ᱵᱮᱥᱴ ᱜᱳᱞᱠᱤᱯᱟᱨ, ᱚᱸᱰᱮ ᱦᱚᱸ ᱱᱟᱦᱟᱜ ᱤᱱᱰᱤᱵᱷᱤᱡᱩᱣᱟᱞ ᱯᱨᱟᱭᱤᱡᱽ ᱫᱚᱦᱚ ᱟᱠᱟᱱᱟ᱾ ᱟᱫᱚ ᱴᱷᱤᱠ ᱜᱮᱭᱟ, ᱟᱞᱮ ᱟᱹᱛᱩ ᱵᱚᱞ ᱮᱱᱮᱡ ᱨᱮ ᱱᱤᱦᱟᱹᱛᱤ ᱥᱮᱴᱮᱨᱚᱜ ᱯᱮ ᱟᱨ ᱟᱞᱮ ᱟᱹᱛᱩ ᱵᱚᱞ ᱮᱱᱮᱡ ᱨᱮ ᱥᱮᱴᱮᱨ ᱠᱟᱛᱮᱫ ᱤᱱᱡᱚᱭ ᱨᱟᱹᱥᱠᱟᱹᱭ ᱯᱮ᱾ ᱟᱨ ᱫᱟᱜ ᱛᱮᱛᱟᱝ ᱫᱟᱠᱟ ᱨᱮᱸᱜᱮᱡ ᱠᱚᱢᱟ ᱱᱟᱦᱟᱜ ᱤᱧ ᱢᱤᱱᱟᱹᱧ ᱜᱮᱭᱟ᱾ ᱟᱨ ᱞᱟᱹᱭ ᱫᱟᱲᱮᱭᱟᱹᱧᱟᱹ ᱯᱮ, ᱟᱞᱮ ᱚᱲᱟᱜ ᱢᱟ ᱱᱚᱰᱮ ᱡᱟᱦᱟᱸᱭ ᱜᱮᱯᱮ ᱠᱩᱞᱤ ᱠᱚ ᱠᱷᱟᱱ ᱠᱚ ᱞᱟᱹᱭ ᱟᱯᱮᱭᱟ᱾ ᱛᱚ ᱫᱟᱜ ᱛᱮᱛᱟᱝ ᱫᱟᱠᱟ ᱨᱮᱸᱜᱮᱡ ᱨᱮᱱᱟᱜ ᱫᱚ ᱟᱞᱚᱯᱮ ᱪᱤᱱᱛᱟᱹᱜᱼᱟ᱾ ᱟᱫᱚ ᱴᱷᱤᱠ ᱜᱮᱭᱟ, ᱱᱤᱦᱟᱹᱛᱤ ᱜᱮ ᱥᱮᱴᱮᱨᱚᱜ ᱯᱮ᱾ ᱟᱨ ᱟᱞᱮ ᱟᱹᱛᱩ ᱫᱚ ᱱᱟᱦᱟᱜ, ᱟᱞᱮ ᱟᱹᱛᱩ ᱨᱮᱫᱚ 13 ᱛᱟᱹᱨᱤᱠᱷ ᱞᱮ ᱵᱟᱹᱸᱰᱤᱜ ᱠᱟᱱᱟ ᱟᱨ 14 ᱛᱟᱹᱨᱤᱠᱷ ᱯᱟᱨᱟᱵᱽ᱾ ᱟᱨ ᱟᱯᱮ ᱥᱮᱫ ᱠᱚ ᱛᱤᱥ ᱯᱮ ᱯᱟᱨᱟᱵᱚᱜ ᱠᱟᱱᱟ ᱞᱟᱹᱭ ᱯᱮ ᱱᱟᱦᱟᱜ ᱛᱟᱵᱚᱱ᱾ ᱟᱨ ᱴᱷᱤᱠ ᱜᱮᱭᱟ ᱛᱚᱵᱮ, ᱤᱧ ᱦᱚᱸ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱯᱮ ᱠᱚ ᱤᱱᱯᱷᱚᱨᱢᱮᱥᱚᱱ ᱵᱟᱰᱟᱭ ᱞᱟᱹᱜᱤᱫ ᱜᱮ ᱱᱚᱣᱟ ᱵᱷᱤᱰᱤᱭᱳ ᱫᱚ ᱤᱧ ᱦᱚᱸᱧ ᱵᱮᱱᱟᱣ ᱞᱟᱜ ᱛᱟᱦᱮᱸᱫ᱾ ᱟᱫᱚ ᱴᱷᱤᱠ ᱜᱮᱭᱟ ᱛᱚᱵᱮ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱥᱟᱱᱟᱢ ᱠᱚᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱᱟᱜ ᱡᱚᱦᱟᱨ᱾